रोड नहीं तो वोट नहीं। रोड नहीं तो वोट नहीं। रोड नहीं तो वोट नहीं। ᱡᱷᱟᱲᱠᱷᱚᱸᱰ ᱯᱚᱱᱚᱛ ᱵᱳᱨᱤᱭᱳ ᱵᱞᱚᱠ ᱨᱮᱱᱟᱜ ᱵᱤᱥᱚᱱᱯᱩᱨ ᱟᱨ ᱯᱳᱣᱟᱞ ᱯᱚᱧᱪᱟᱭᱮᱛ ᱨᱮ 10 ᱜᱚᱴᱟᱝ ᱟᱹᱛᱩ ᱨᱮᱱ ᱦᱚᱲ ᱠᱚ ᱰᱟᱦᱟᱨ ᱠᱚ ᱡᱟᱸᱜᱮ ᱠᱮᱜᱼᱟ᱾ ᱪᱮᱫᱟᱜ ᱥᱮ ᱚᱱᱟ ᱟᱹᱛᱩ ᱨᱮᱱ ᱦᱚᱲ ᱠᱚ 2024 ᱥᱟᱹᱦᱤᱛ ᱨᱮᱱᱟᱜ ᱞᱳᱠᱥᱚᱵᱷᱟ ᱵᱟᱪᱷᱱᱟᱣ ᱢᱟᱲᱟᱝ ᱨᱮᱦᱚᱸ ᱱᱚᱝᱠᱟ ᱞᱮᱠᱟᱱ ᱟᱸᱫᱳᱲ ᱠᱚ ᱡᱟᱹᱨᱤ ᱞᱮᱜᱼᱟ, ᱡᱟᱦᱟᱸ ᱠᱷᱟᱹᱛᱤᱨ ᱟᱠᱚᱣᱟᱜ ᱰᱟᱦᱟᱨ ᱡᱩᱛᱨᱟᱣ ᱦᱩᱭᱩᱜ ᱢᱟ ᱢᱮᱱᱛᱮ᱾ ᱢᱮᱱᱠᱷᱟᱱ 2024 ᱥᱟᱹᱦᱤᱛ ᱨᱮᱱᱟᱜ ᱞᱳᱠᱥᱚᱵᱷᱟ ᱵᱟᱪᱷᱱᱟᱣ ᱛᱟᱭᱚᱢ ᱱᱤᱛ ᱟᱨᱦᱚᱸ ᱠᱚ ᱩᱪᱷᱟᱹᱱ ᱥᱚᱫᱚᱨ ᱠᱮᱜᱼᱟ ᱡᱷᱟᱲᱠᱷᱚᱸᱰ ᱯᱚᱱᱚᱛ ᱨᱮᱱᱟᱜ ᱵᱤᱫᱷᱟᱱ ᱥᱚᱵᱷᱟ ᱵᱟᱪᱷᱱᱟᱣ᱾ ᱢᱮᱱᱠᱷᱟᱱ ᱱᱤᱛ ᱨᱮᱦᱚᱸ ᱟᱠᱚᱣᱟᱜ ᱰᱟᱦᱟᱨ ᱵᱟᱝ ᱡᱩᱛ ᱠᱷᱟᱹᱛᱤᱨ ᱵᱷᱳᱴ ᱵᱚᱭᱠᱚᱴ ᱨᱮᱱᱟᱜ ᱦᱚᱸ ᱫᱟᱹᱵᱤ ᱠᱚ ᱦᱚᱦᱚ ᱠᱮᱜᱼᱟ᱾ ᱪᱮᱫᱟᱜ ᱥᱮ ᱫᱤᱱ ᱫᱤᱱ ᱛᱮ ᱫᱤᱱ ᱜᱮ ᱯᱟᱨᱚᱢ ᱪᱟᱞᱟᱜ ᱠᱟᱱᱟ, ᱮᱱᱛᱮ ᱨᱮᱦᱚᱸ ᱚᱱᱟ ᱴᱷᱟᱶ ᱨᱮᱱ ᱟᱹᱫᱤᱢ ᱠᱚ ᱟᱸᱥ ᱠᱩᱠᱢᱩ ᱵᱟᱝ ᱯᱩᱨᱩᱱᱚᱜ ᱠᱟᱱᱟ, ᱡᱟᱦᱟᱸ ᱠᱷᱟᱹᱛᱤᱨ ᱚᱱᱟ ᱰᱟᱦᱟᱨ ᱛᱮ ᱦᱤᱡᱩᱜ ᱥᱮᱱᱚᱜ ᱯᱟᱹᱴᱷᱩᱣᱟᱹ ᱠᱷᱚᱱ ᱮᱛᱚᱦᱚᱵ ᱠᱟᱛᱮᱫ ᱦᱟᱢᱟᱞ ᱦᱚᱲᱢᱚ ᱠᱚ ᱛᱟᱞᱟ ᱨᱮᱦᱚᱸ ᱦᱩᱭᱩᱜ ᱠᱟᱱᱟ ᱮᱴᱠᱮᱴᱚᱬᱮ᱾ और यहाँ हम लोग मतलब आने जाने में बहुत दिक्कत हो रहा है। और देखिए, हम लोग 25 साल से, मतलब 25 साल से पहले से भी हम लोग वोट देते आ रहे हैं, आज तक रोड का कोई ध्यान नहीं दिया है। इसीलिए हम लोग का कहना है, जब तक इस रोड में मटेरियल जब तक नहीं गिरेगा, हम लोग वोट नहीं देंगे। तो ये इसमें मोटा मोटी 10 गांव को मतलब इस रोड से आना जाना होगा। नाम बताइए, कौन कौन गाँव? ने बिशनपुर, मांझी टोला, पुखरिया संथाली, पुखरिया पहाड़, दुमकी, किताझोर, ढंगीपुर और सुअरमारी और उधर गारापानी तक, मतलब तारापुर, इसी रोड में आते जाते हैं हम लोग। लेकिन आज तक रोड नहीं बन रहा, बहुत दिक्कत हो रहा हम लोग को आने जाने में। पार होने दीजिए, रोड बन जाएगा आप लोग का। देखिए, अभी तक कोई सुनवाई नहीं हुआ है। अभी हम लोग का अभी तक तो मोटा मोटी मटेरियल गिरना चाहिए था, अभी तक कुछ काम ही नहीं हुआ है। हम लोग को कोई पता नहीं है कि काम होगा कि नहीं होगा, इसलिए हम लोग विरोध कर रहे हैं। लोकसभा चुनाव में? हाँ, हम लोग वोट के तो वही तो हम लोग को बोला कि मतलब वोट दे दीजिए इस बार, अगला इस इलेक्शन से पहले आपको काम हो जाएगा, लेकिन आज तक काम नहीं हुआ। वोट नहीं देंगे हम लोग, ना देंगे, ना किसी को देने देंगे, हम लोग इस बार नहीं देंगे वोट। ᱩᱱᱠᱩᱣᱟᱜ ᱫᱟᱹᱵᱤ ᱵᱟᱝᱢᱟ ᱡᱟᱦᱟᱸ ᱛᱤᱱ ᱵᱷᱳᱨ ᱟᱠᱚᱣᱟᱜ ᱰᱟᱦᱟᱨ ᱡᱩᱛᱨᱟᱣ ᱠᱟᱹᱢᱤ ᱦᱚᱨᱟ ᱨᱮᱱᱟᱜ ᱯᱟᱹᱭᱲᱤ ᱵᱟᱝ ᱞᱟᱦᱟᱜᱼᱟ, ᱩᱱ ᱵᱷᱳᱨ ᱱᱚᱝᱠᱟ ᱞᱮᱠᱟᱱᱟᱜ ᱟᱱᱫᱳᱞᱚᱱ ᱫᱚ ᱡᱟᱹᱨᱤ ᱜᱮ ᱛᱟᱦᱮᱱᱟ᱾ यहाँ लेके बड़ाबनगा से लेके मुर्गाबनी तक कच्ची सड़क है, एक बार भी नहीं बना है सड़क, एकदम हम लोग मिट्टी में बुल रहे हैं। इस वजह से इस बार विधानसभा चुनाव का हम लोग बहिष्कार करने जा रहे हैं। तो हाँ, आश्वासन पहले प्रशासन की ओर से आश्वासन मिला था कि लोकसभा चुनाव बाद जो है ना बनेगा, अभी तक जो है ना नहीं बन रहा है सड़क। इस मामले को लेकर हम लोग बहुत दुखी हैं। इस बार किसी भी हालत से जो है ना वोट नहीं देंगे, वोट का बहिष्कार करेंगे। प्रशासन, बीडीओ साहब। अच्छा, ये कच्ची सड़क रहने के पर आप लोग को क्या क्या समस्याएं होती है? कच्ची सड़क अभी मतलब जस का तस है ना, हम लोग को बहुत भारी कठिनाई का सामना करना पड़ता है। जैसे रोगी को, जैसे गर्भवती महिला जो ना टांग के मतलब जो है ना अस्पताल पहुंचाते हैं। ᱵᱟᱰᱟᱭ ᱡᱚᱝ ᱠᱟᱛᱷᱟ ᱠᱟᱱᱟ ᱵᱟᱝᱢᱟ ᱱᱚᱣᱟ ᱫᱚ ᱟᱭᱢᱟ ᱫᱤᱱ ᱠᱷᱚᱱ ᱠᱚ ᱫᱟᱹᱵᱤ ᱟᱹᱜᱩᱭᱮᱫ ᱛᱟᱦᱮᱸ ᱠᱟᱱᱟ ᱡᱟᱛᱮ ᱟᱠᱚᱣᱟᱜ ᱚᱱᱟ ᱴᱚᱴᱷᱟ ᱠᱚᱨᱮᱱᱟᱜ ᱰᱟᱦᱟᱨ ᱠᱚ ᱡᱩᱛᱨᱟᱣ ᱦᱩᱭᱩᱜ ᱢᱟ ᱢᱮᱱᱛᱮ᱾ ᱢᱮᱱᱠᱷᱟᱱ ᱱᱤᱛ ᱦᱟᱹᱵᱤᱡ ᱢᱮᱫ ᱞᱩᱛᱩᱨ ᱚᱱᱛᱮ ᱵᱟᱝ ᱥᱮᱱ ᱟᱠᱟᱱᱟ ᱯᱨᱚᱥᱟᱥᱚᱱᱟᱜ, ᱡᱟᱦᱟᱸ ᱠᱷᱟᱹᱛᱤᱨ ᱫᱤᱱ ᱫᱤᱱ ᱛᱮ ᱟᱠᱚᱣᱟᱜ ᱟᱱᱫᱳᱞᱚᱱ ᱫᱚ ᱞᱟᱹᱴᱩ ᱪᱟᱞᱟᱜ ᱠᱟᱱᱟ ᱢᱮᱱᱛᱮ ᱠᱚ ᱫᱟᱹᱵᱤ ᱟᱠᱟᱫᱼᱟ᱾ ᱪᱮᱫᱟᱜ ᱥᱮ ᱱᱤᱛ ᱦᱟᱹᱵᱤᱡ ᱚᱱᱟ ᱰᱟᱦᱟᱨ ᱛᱮ ᱡᱟᱦᱟᱸᱭ ᱠᱚ ᱦᱤᱡᱩᱜ ᱥᱮᱱᱚᱜ ᱠᱟᱱᱟ, ᱩᱱᱠᱩ ᱫᱚ ᱟᱥᱟᱲ ᱥᱟᱱ ᱵᱚᱸᱜᱟ ᱚᱱᱟ ᱰᱟᱦᱟᱨ ᱛᱮ ᱮᱠᱟᱞ ᱜᱮ ᱵᱟᱝ ᱠᱚ ᱦᱮᱡ ᱥᱮᱱ ᱫᱟᱲᱮᱭᱟᱜᱼᱟ ᱢᱮᱱᱛᱮ ᱦᱚᱸ ᱛᱷᱟᱹᱱᱤᱠ ᱨᱤᱱ ᱦᱚᱲ ᱠᱚ ᱫᱟᱹᱵᱤ ᱟᱠᱟᱫᱼᱟ᱾ ᱚᱱᱟᱛᱮ ᱫᱟᱨᱟᱭ ᱠᱟᱱ ᱵᱤᱫᱷᱟᱱ ᱥᱚᱵᱷᱟ ᱵᱟᱪᱷᱱᱟᱣ ᱵᱚᱭᱠᱚᱴ ᱥᱟᱶ ᱥᱟᱶᱛᱮ ᱥᱩᱨ ᱥᱩᱯᱩᱨ ᱨᱮᱱᱟᱜ ᱡᱟᱦᱟᱸ ᱛᱤᱱᱟᱹᱜ 10 ᱜᱚᱴᱟᱝ ᱯᱚᱧᱪᱟᱭᱮᱛ ᱢᱮᱱᱟᱜ ᱟᱠᱟᱫᱼᱟ, ᱚᱱᱟ ᱯᱚᱧᱪᱟᱭᱮᱛ ᱨᱮᱱ ᱚᱠᱚᱭ ᱟᱹᱫᱤᱢ ᱠᱚᱦᱚᱸ ᱟᱠᱚᱣᱟᱜ ᱵᱟᱪᱷᱱᱟᱣ ᱵᱟᱝ ᱠᱚ ᱮᱢᱟᱜᱼᱟ ᱥᱮ ᱵᱟᱪᱷᱱᱟᱣ ᱨᱮ ᱵᱟᱝ ᱠᱚ ᱥᱮᱱᱚᱜᱼᱟ ᱢᱮᱱᱛᱮ ᱱᱚᱝᱠᱟ ᱞᱮᱠᱟᱜᱮ ᱪᱮᱛᱟᱣᱟᱱᱤ ᱠᱚ ᱮᱢ ᱟᱠᱟᱫᱼᱟ᱾ ᱥᱟᱦᱮᱵᱽᱜᱚᱸᱡᱽ ᱠᱷᱚᱱ ᱵᱤᱞᱟᱥ ᱠᱩᱢᱟᱨᱟᱜ ᱨᱤᱯᱳᱨᱴ, ᱴᱨᱟᱭᱤᱵᱽ ᱴᱤᱵᱷᱤ ᱵᱟᱝᱞᱟ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱷᱟᱞᱤ ᱤᱭᱩᱴᱤᱭᱩᱵ ᱪᱮᱱᱮᱞ᱾ ᱡᱚᱦᱟᱨ᱾